ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱮᱨᱢᱟ ᱵᱟᱵᱟ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱢᱚᱡᱽ ᱟᱨ ᱱᱟᱯᱟᱭ ᱜᱮ ᱢᱤᱱᱟᱹᱧ ᱛᱟᱵᱚᱱᱟ᱾ ᱟᱨ ᱛᱮᱦᱮᱧ ᱫᱮᱞᱟ ᱵᱚᱱ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ, ᱪᱮᱫ ᱵᱷᱟᱨᱚᱛ ᱫᱤᱥᱚᱢ ᱨᱮ ᱤᱥᱟᱹᱭ ᱫᱷᱚᱨᱚᱢ ᱵᱚᱱᱫᱚ ᱩᱛᱟᱹᱨᱚᱜᱼᱟ ᱥᱮ ᱪᱟᱵᱟ ᱩᱛᱟᱹᱨᱚᱜᱼᱟ ᱠᱚ ᱤᱥᱟᱹᱭ ᱦᱚᱲ ᱫᱚ? ᱱᱚᱣᱟ ᱠᱚ ᱵᱟᱠᱷᱨᱟ ᱛᱮᱜᱮ ᱟᱵᱚ ᱵᱚᱱ ᱜᱟᱞᱢᱟᱨᱟᱜᱼᱟ᱾ ᱮᱱᱛᱮ ᱟᱹᱰᱤᱜᱟᱱ ᱱᱤᱭᱩᱡᱽ ᱨᱮ ᱥᱮ ᱟᱹᱰᱤᱜᱟᱱ ᱥᱳᱥᱟᱞ ᱢᱤᱰᱤᱭᱟ ᱨᱮ ᱟᱭᱢᱟ ᱰᱷᱮᱨ ᱱᱚᱝᱠᱟ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚ ᱤᱥᱟᱹᱭ ᱦᱚᱲ ᱟᱹᱰᱤ ᱟᱸᱴ ᱠᱚ ᱥᱟᱛᱟᱣᱮᱫ ᱠᱚᱣᱟ ᱟᱨ ᱤᱥᱟᱹᱭ ᱫᱷᱚᱨᱚᱢ ᱵᱚᱱᱫ ᱞᱟᱹᱜᱤᱫ ᱟᱭᱢᱟ ᱞᱮᱠᱟᱱ ᱫᱚᱞ ᱠᱚ ᱞᱟᱜᱟᱣ ᱟᱠᱟᱱᱟ᱾ ᱟᱨ ᱩᱱᱠᱩ ᱫᱚᱞ ᱚᱠᱚᱭᱴᱟᱜ ᱠᱟᱱᱟ ᱠᱚ, ᱚᱱᱟ ᱠᱚ ᱵᱟᱠᱷᱨᱟ ᱦᱚᱸᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱯᱩᱨᱟᱹᱯᱩᱨᱤ ᱤᱥᱟᱹᱭ ᱫᱷᱚᱨᱚᱢ ᱵᱷᱟᱨᱚᱛ ᱨᱮ ᱵᱚᱱᱫᱚᱜᱼᱟ ᱥᱮ ᱵᱟᱝ ᱵᱚᱱᱫᱚᱜᱼᱟ, ᱟᱨ ᱵᱷᱟᱨᱚᱛ ᱨᱮ ᱤᱥᱟᱹᱭ ᱫᱷᱚᱨᱚᱢ ᱪᱮᱫ ᱞᱮᱠᱟᱛᱮ ᱦᱮᱡ ᱟᱠᱟᱱᱟ, ᱚᱠᱚᱭ ᱟᱹᱜᱩ ᱟᱠᱟᱫᱟ, ᱟᱨ ᱪᱮᱫ ᱞᱟᱹᱜᱤᱫ ᱠᱚ ᱨᱟᱸᱜᱟᱣᱟᱜ ᱠᱟᱱᱟ ᱤᱥᱟᱹᱭ ᱫᱷᱚᱨᱚᱢ, ᱱᱚᱣᱟ ᱠᱚ ᱵᱟᱠᱷᱨᱟ ᱛᱮ ᱟᱵᱚ ᱵᱤᱥᱛᱟᱨ ᱛᱮᱵᱚᱱ ᱜᱟᱞᱢᱟᱨᱟᱜᱼᱟ ᱱᱚᱣᱟ ᱵᱷᱤᱰᱤᱭᱳ ᱨᱮ᱾ ᱟᱫᱚ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱡᱟᱦᱟᱸᱭ ᱵᱚᱭᱦᱟ ᱢᱤᱥᱨᱟ ᱠᱚ ᱵᱟᱯᱮ ᱥᱟᱵᱥᱠᱨᱟᱭᱤᱵ ᱠᱟᱜ ᱠᱷᱟᱡ, ᱫᱟᱭᱟ ᱠᱟᱛᱮ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ, ᱪᱮᱫᱟᱜ ᱥᱮ ᱱᱚᱝᱠᱟ ᱜᱮ ᱢᱟᱡᱮᱫᱟᱨ ᱢᱟᱡᱮᱫᱟᱨ ᱵᱷᱤᱰᱤᱭᱳᱧ ᱟᱹᱜᱩᱭᱮᱫ ᱛᱟᱵᱚᱱᱟ᱾ ᱟᱫᱚ ᱵᱤᱱᱟᱹ ᱵᱤᱞᱚᱢ ᱠᱟᱛᱮ ᱫᱮᱞᱟ ᱵᱚᱱ ᱱᱚᱣᱟ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱥᱟᱱᱟᱢ ᱠᱚᱜᱮ ᱢᱟᱱᱣᱟ ᱡᱩᱰᱟᱹ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱟᱨ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵᱟ᱾ ᱟᱨ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱪᱮᱫᱟᱜ ᱥᱮ ᱱᱚᱣᱟ ᱨᱮ ᱟᱹᱰᱤ ᱤᱱᱴᱟᱨᱮᱥᱴᱤᱝ ᱵᱟᱛ ᱢᱮᱱᱟᱜᱼᱟ᱾ ᱟᱨ ᱤᱱᱴᱟᱨᱮᱥᱴᱤᱝ ᱵᱟᱛ ᱫᱚ ᱱᱚᱣᱟ ᱜᱮ, ᱟᱹᱰᱤᱜᱟᱱ ᱥᱳᱥᱟᱞ ᱢᱤᱰᱤᱭᱟ ᱨᱮ ᱱᱚᱝᱠᱟ ᱱᱚᱝᱠᱟ ᱵᱷᱤᱰᱤᱭᱳ ᱵᱷᱟᱭᱨᱟᱞᱚᱜ ᱠᱟᱱᱟ ᱥᱮ ᱜᱩᱨᱞᱟᱹᱣ ᱵᱟᱲᱟᱭ ᱠᱟᱱᱟ ᱡᱮ ᱢᱮᱱᱛᱮ ᱤᱥᱟᱹᱭ ᱦᱚᱲ ᱫᱚ ᱵᱷᱟᱨᱚᱛ ᱫᱤᱥᱚᱢ ᱠᱷᱚᱱ ᱠᱚ ᱞᱟᱜᱟ ᱩᱛᱟᱹᱨ ᱠᱚᱣᱟ ᱟᱨ ᱤᱥᱟᱹᱭ ᱫᱷᱚᱨᱚᱢ ᱫᱚ ᱵᱷᱟᱨᱚᱛ ᱨᱮ ᱵᱚᱱᱫᱚ ᱩᱛᱟᱹᱨᱚᱜᱼᱟ᱾ ᱟᱫᱚ ᱥᱟᱹᱨᱤᱜᱮ ᱱᱚᱣᱟ ᱵᱚᱱᱫᱚᱜᱼᱟ ᱥᱮ ᱵᱟᱝ ᱵᱚᱱᱫᱚᱜᱼᱟ, ᱟᱨ ᱛᱤᱥ ᱠᱷᱚᱱ ᱱᱚᱣᱟ ᱵᱷᱟᱨᱚᱛ ᱫᱤᱥᱚᱢ ᱨᱮ ᱤᱥᱟᱹᱭ ᱫᱷᱚᱨᱚᱢ ᱢᱮᱱᱟᱜᱼᱟ, ᱱᱚᱣᱟ ᱠᱚᱦᱚᱸ ᱵᱚᱱ ᱜᱟᱞᱢᱟᱨᱟᱜᱼᱟ᱾ ᱫᱮᱞᱟ ᱵᱚᱱ ᱟᱫᱚ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ, ᱱᱚᱣᱟ ᱵᱷᱟᱨᱚᱛ ᱫᱤᱥᱚᱢ ᱨᱮ ᱤᱝᱨᱮᱡᱽ ᱠᱚᱠᱚ ᱨᱟᱡᱽ ᱞᱮᱫᱟ ᱥᱮ ᱤᱝᱨᱮᱡᱟᱜ ᱜᱩᱞᱟᱢ ᱨᱮ 150-200 ᱥᱟᱞ ᱛᱟᱦᱮᱸ ᱠᱟᱱᱟ᱾ ᱢᱮᱱᱠᱷᱟᱱ ᱜᱟᱛᱮ ᱠᱚ, ᱵᱷᱟᱨᱚᱛ ᱫᱤᱥᱚᱢ ᱨᱮ ᱤᱝᱨᱮᱡᱽ ᱫᱚ ᱤᱥᱟᱹᱭ ᱫᱷᱚᱨᱚᱢ ᱫᱚ ᱵᱟᱝ ᱠᱚ ᱟᱹᱜᱩ ᱟᱠᱟᱫᱟ᱾ ᱵᱷᱟᱨᱚᱛ ᱨᱮᱫᱚ ᱞᱟᱜᱽᱵᱷᱟᱜᱽ 2000 ᱥᱟᱞ ᱞᱟᱦᱟᱨᱮ ᱡᱤᱥᱩ ᱢᱟᱹᱥᱤ ᱨᱮᱱ ᱪᱮᱞᱟ ᱥᱟᱱᱛ ᱛᱷᱚᱢᱟᱥ ᱮ ᱟᱹᱜᱩ ᱞᱮᱫᱟ᱾ ᱟᱨ ᱩᱱᱤ ᱫᱚ ᱠᱮᱨᱚᱞ ᱨᱮᱭᱟᱜ ᱫᱷᱟᱹᱨᱛᱤ ᱨᱮ ᱦᱮᱡ ᱠᱟᱛᱮ ᱚᱸᱰᱮ ᱠᱷᱚᱡ ᱜᱮ ᱱᱚᱣᱟ ᱤᱥᱟᱹᱭ ᱫᱷᱚᱨᱚᱢ ᱫᱚᱭ ᱮᱛᱚᱦᱚᱵ ᱟᱠᱟᱫᱟ, ᱡᱮ ᱢᱮᱱᱛᱮ ᱤᱥᱟᱹᱭ ᱫᱷᱚᱨᱚᱢ ᱥᱮ ᱤᱥᱚᱨ ᱵᱟᱵᱟ ᱥᱮ ᱯᱨᱚᱵᱷᱩ ᱭᱮᱥᱩ ᱢᱟᱹᱥᱤ ᱪᱮᱫ ᱮ ᱢᱮᱱᱮᱫ ᱛᱟᱦᱮᱱᱟ, ᱪᱮᱫ ᱞᱮᱠᱟ, ᱪᱮᱫ ᱠᱚᱭ ᱪᱮᱠᱟᱭᱮᱫ ᱛᱟᱦᱮᱱᱟ, ᱚᱱᱟ ᱠᱚ ᱵᱟᱠᱷᱨᱟ ᱛᱮ ᱩᱱᱤ ᱫᱚ ᱚᱸᱰᱮ ᱠᱷᱚᱡ ᱜᱮ ᱥᱩᱨᱩ ᱞᱮᱫᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱛᱮ ᱤᱝᱨᱮᱡᱽ ᱠᱚ ᱦᱮᱡ ᱮᱱᱟ, ᱟᱨ ᱤᱝᱨᱮᱡᱽ ᱫᱚ ᱩᱱᱠᱩ ᱦᱚᱸ ᱠᱨᱤᱥᱪᱟᱱ ᱫᱷᱚᱨᱚᱢ ᱥᱮ ᱤᱥᱟᱹᱭ ᱫᱷᱚᱨᱚᱢ ᱠᱚ ᱢᱟᱱᱟᱣᱮᱫ ᱠᱟᱱ ᱛᱟᱦᱮᱱᱟ᱾ ᱟᱫᱚ ᱜᱟᱛᱮ ᱠᱚ, ᱡᱚᱠᱷᱚᱱ ᱵᱷᱟᱨᱚᱛ ᱫᱤᱥᱚᱢ ᱨᱮ ᱤᱝᱨᱮᱡᱽ ᱠᱚ ᱛᱟᱦᱮᱸ ᱠᱟᱛᱮ ᱤᱥᱟᱹᱭ ᱫᱷᱚᱨᱚᱢ ᱠᱚᱠᱚ ᱢᱟᱱᱟᱣᱮᱫ ᱛᱟᱦᱮᱱᱟ, ᱛᱚᱵᱮ ᱚᱱᱟ ᱛᱮᱜᱮ ᱵᱷᱟᱨᱚᱛ ᱨᱮᱱ ᱟᱭᱢᱟ ᱦᱚᱲ ᱟᱸᱫᱷᱟ ᱯᱟᱹᱛᱭᱟᱹᱣ ᱨᱮᱠᱚ ᱛᱟᱦᱮᱸᱭᱮᱱᱟ᱾ ᱟᱨ ᱩᱱᱠᱩ ᱤᱝᱨᱮᱡᱽ ᱜᱮᱠᱚ ᱟᱹᱜᱩ ᱟᱠᱟᱫᱟ ᱢᱮᱱᱛᱮ ᱱᱚᱣᱟ ᱫᱷᱚᱨᱚᱢ ᱫᱚᱠᱚ ᱢᱮᱛᱟᱣᱟᱜ ᱠᱟᱱᱟ᱾ ᱟᱨ ᱚᱱᱟ ᱫᱚ ᱱᱤᱛ ᱦᱟᱹᱨᱤᱡ ᱦᱚᱸ ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱫᱚ ᱤᱝᱨᱮᱡᱽ ᱠᱚ ᱟᱹᱜᱩ ᱟᱠᱟᱫᱼᱟ ᱥᱮ ᱡᱤᱥᱩ ᱢᱟᱹᱥᱤ ᱨᱮᱱ ᱪᱮᱞᱟᱭ ᱟᱹᱜᱩ ᱟᱠᱟᱫᱟ᱾ ᱟᱫᱚ ᱛᱮᱦᱮᱧ ᱱᱚᱣᱟ ᱵᱷᱤᱰᱤᱭᱳ ᱨᱮ ᱟᱯᱮᱧ ᱞᱟᱹᱭ ᱟᱯᱮ ᱠᱟᱱᱟ ᱜᱟᱛᱮ ᱠᱚ, ᱱᱚᱣᱟ ᱵᱷᱟᱨᱚᱛ ᱫᱤᱥᱚᱢ ᱛᱮᱫᱚ ᱤᱝᱨᱮᱡᱽ ᱫᱚ ᱤᱥᱟᱹᱭ ᱫᱷᱚᱨᱚᱢ ᱫᱚ ᱵᱟᱠᱚ ᱟᱹᱜᱩ ᱟᱠᱟᱫᱟ, ᱵᱚᱞᱠᱤ ᱡᱤᱥᱩ ᱢᱟᱹᱥᱤ ᱨᱮᱱ ᱪᱮᱞᱟ ᱡᱟᱦᱟᱸᱭ ᱫᱚ 12ᱴᱤ ᱠᱚ ᱛᱟᱦᱮᱸ ᱠᱟᱱ, ᱚᱱᱟ ᱢᱩᱫᱽ ᱨᱮᱱ ᱜᱮ ᱢᱤᱫᱴᱮᱱ ᱛᱷᱚᱢᱟᱥ ᱧᱩᱛᱩᱢᱟᱱᱤᱡ ᱪᱮᱞᱟ ᱱᱚᱣᱟ ᱵᱷᱟᱨᱚᱛ ᱫᱤᱥᱚᱢ ᱛᱮᱫᱚ ᱱᱚᱣᱟ ᱫᱷᱚᱨᱚᱢᱮ ᱟᱹᱜᱩ ᱟᱠᱟᱫᱟ᱾ ᱟᱫᱚ ᱤᱥᱞᱤᱭᱮ ᱤᱝᱨᱮᱡᱽ ᱠᱚ ᱥᱟᱞᱟᱜ ᱠᱚ ᱥᱮᱞᱮᱫ ᱠᱮᱫᱟ, ᱪᱮᱫᱟᱜ ᱥᱮ ᱤᱝᱨᱮᱡᱽ ᱦᱚᱸ ᱤᱥᱟᱹᱭ ᱫᱷᱚᱨᱚᱢ ᱠᱚ ᱢᱟᱱᱟᱣᱮᱫ ᱠᱟᱱ ᱛᱟᱦᱮᱱᱟ᱾ ᱟᱨ ᱤᱝᱨᱮᱡᱽ ᱫᱚ ᱵᱷᱟᱨᱚᱛ ᱨᱮᱱ ᱦᱚᱲ ᱠᱚ ᱨᱟᱸᱜᱟᱣ ᱠᱚ ᱠᱟᱱ ᱛᱟᱦᱮᱱᱟ, ᱚᱱᱟᱛᱮ ᱱᱤᱛᱚᱜ ᱟᱹᱰᱤᱜᱟᱱ ᱦᱚᱲ ᱤᱥᱟᱹᱭ ᱫᱷᱚᱨᱚᱢ ᱦᱚᱸᱠᱚ ᱨᱟᱸᱜᱟᱣᱟᱜᱼᱟ ᱥᱮᱠᱚ ᱤᱥᱟᱹᱭ ᱦᱚᱲ ᱠᱚ ᱮᱫᱽᱨᱮ ᱟᱠᱚᱣᱟ, ᱵᱟᱝᱢᱟ ᱵᱚᱞᱮ ᱱᱩᱠᱩ ᱫᱚ ᱱᱚᱣᱟ ᱵᱷᱟᱨᱚᱛ ᱫᱤᱥᱚᱢ ᱨᱮ ᱟᱠᱚᱣᱟᱜ ᱫᱷᱚᱨᱚᱢ ᱯᱨᱚᱪᱟᱨ ᱠᱟᱛᱮ ᱥᱮ ᱦᱚᱲ ᱠᱚ ᱵᱩᱲᱵᱟᱠ ᱵᱮᱱᱟᱣ ᱠᱟᱛᱮ ᱟᱠᱚᱣᱟᱜ ᱫᱷᱚᱨᱚᱢ ᱨᱮᱠᱚ ᱟᱹᱜᱩᱭᱮᱫ ᱠᱚᱣᱟ, ᱡᱚᱵᱚᱨᱡᱚᱥᱛᱤ ᱠᱚ ᱤᱥᱟᱹᱭ ᱦᱚᱪᱚᱭᱮᱫ ᱠᱚᱣᱟ, ᱯᱟᱭᱥᱟ ᱮᱢ ᱠᱟᱛᱮ ᱠᱚ ᱤᱥᱟᱹᱭ ᱦᱚᱪᱚᱭᱮᱫ ᱠᱚᱣᱟ᱾ ᱟᱨ ᱱᱩᱠᱩ ᱫᱚ ᱦᱟᱸᱜ ᱢᱤᱫ ᱫᱤᱱ ᱱᱚᱣᱟ ᱵᱷᱟᱨᱚᱛ ᱫᱤᱥᱚᱢ ᱟᱨᱦᱚᱸ ᱠᱚ ᱜᱩᱞᱟᱹᱢᱟ, ᱱᱚᱝᱠᱟ ᱠᱚ ᱦᱩᱫᱤᱥ ᱵᱟᱲᱟᱭᱮᱫᱟ ᱡᱟᱦᱟᱸᱭ ᱵᱟᱠᱚ ᱵᱩᱡᱽ ᱟᱠᱟᱫ ᱥᱮ ᱵᱮᱵᱩᱡᱽ ᱵᱚᱠᱟ ᱦᱚᱲ ᱠᱚᱫᱚ᱾ ᱟᱫᱚ ᱱᱚᱣᱟ ᱫᱚ ᱵᱟᱝ ᱦᱩᱭ ᱫᱟᱲᱮᱭᱟᱜᱼᱟ, ᱱᱚᱝᱠᱟ ᱫᱚ ᱛᱤᱥ ᱦᱚᱸ, ᱱᱚᱣᱟ ᱯᱟᱹᱛᱭᱟᱹᱜ ᱛᱟᱵᱚᱱ ᱯᱮ᱾ ᱮᱱᱛᱮ ᱱᱤᱛᱚᱜ ᱵᱷᱟᱨᱚᱛ ᱫᱤᱥᱚᱢ ᱨᱮᱱ ᱞᱟᱜᱽᱵᱷᱟᱜᱽ 3 ᱠᱟᱨᱳᱲ ᱠᱷᱚᱱ ᱵᱮᱥᱤ ᱦᱚᱲ ᱠᱚ ᱤᱥᱟᱹᱭ ᱪᱩᱠᱟᱹᱣ ᱟᱠᱟᱱᱟ᱾ ᱟᱨ ᱩᱱᱠᱩ ᱫᱚ ᱱᱚᱣᱟ ᱵᱷᱟᱨᱚᱛ ᱫᱤᱥᱚᱢ ᱜᱩᱞᱟᱹᱢ ᱞᱟᱹᱜᱤᱫ ᱫᱚ ᱵᱟᱠᱚ ᱤᱥᱟᱹᱭ ᱠᱟᱱᱟ, ᱵᱷᱟᱨᱚᱛ ᱫᱤᱥᱚᱢ ᱨᱟᱠᱟᱵ ᱞᱟᱹᱜᱤᱫ ᱥᱮ ᱟᱠᱚᱣᱟᱜ ᱫᱩᱠ ᱪᱤᱱᱛᱟᱹ ᱥᱮ ᱟᱛᱢᱟ ᱥᱟᱱᱛᱤ ᱥᱮ ᱥᱮᱨᱢᱟ ᱨᱟᱡᱽ ᱧᱟᱢ ᱞᱟᱹᱜᱤᱫ ᱛᱮᱠᱚ ᱤᱥᱟᱹᱭ ᱠᱟᱱᱟ᱾ ᱟᱫᱚ ᱜᱟᱛᱮ ᱠᱚ, ᱛᱮᱦᱮᱧ ᱵᱷᱟᱨᱚᱛ ᱨᱮ ᱟᱹᱰᱤᱜᱟᱱ ᱡᱟᱭᱜᱟ ᱨᱮ ᱱᱩᱠᱩ ᱤᱥᱟᱹᱭ ᱫᱷᱚᱨᱚᱢ ᱵᱤᱨᱩᱫᱽ ᱛᱮ ᱟᱭᱢᱟ ᱫᱚᱞ ᱠᱚ ᱵᱮᱱᱟᱣ ᱠᱟᱫᱟ ᱥᱮ ᱟᱭᱢᱟ ᱫᱚᱞ ᱠᱚ ᱢᱮᱱᱟᱜᱼᱟ, ᱡᱟᱦᱟᱸᱭ ᱫᱚ ᱤᱥᱟᱹᱭ ᱦᱚᱲ ᱟᱹᱰᱤ ᱟᱸᱴ ᱠᱚ ᱥᱟᱢᱴᱟᱣᱮᱫ ᱠᱚᱣᱟ᱾ ᱠᱷᱟᱥ ᱠᱟᱛᱮ ᱪᱷᱚᱛᱛᱤᱥᱜᱚᱲ ᱨᱮ, ᱚᱸᱰᱮ ᱫᱚ ᱪᱟᱨᱪ ᱦᱚᱸ ᱵᱟᱠᱚ ᱦᱩᱭ ᱦᱚᱪᱚ ᱛᱟᱠᱚ ᱠᱟᱱᱟ ᱥᱮ ᱢᱤᱴᱤᱝ ᱦᱚᱸ ᱵᱟᱠᱚ ᱦᱩᱭ ᱦᱚᱪᱚ ᱟᱠᱚ ᱠᱟᱱᱟ, ᱚᱸᱰᱮ ᱵᱟᱠᱚ ᱜᱤᱨᱡᱟᱹ ᱦᱚᱪᱚ ᱟᱠᱚ ᱠᱟᱱᱟ᱾ ᱟᱨ ᱦᱟᱸᱰᱮ ᱱᱟᱰᱮᱱ ᱦᱚᱲ ᱢᱤᱫ ᱡᱩᱢᱤᱫ ᱛᱮ ᱵᱟᱠᱚ ᱧᱟᱯᱟᱢ ᱦᱚᱪᱚ ᱟᱠᱚ ᱠᱟᱱᱟ᱾ ᱛᱚᱵᱮ ᱜᱟᱛᱮ ᱠᱚ, ᱱᱚᱣᱟ ᱫᱚ ᱟᱵᱚ ᱵᱚᱱ ᱵᱟᱲᱟᱭ ᱜᱮᱭᱟ, ᱥᱚᱝᱵᱤᱫᱷᱟᱱ ᱠᱷᱚᱡ ᱵᱤᱨᱩᱫᱽ ᱠᱚ ᱠᱟᱹᱢᱤᱭᱮᱫ ᱠᱟᱱᱟ᱾ ᱟᱨ ᱱᱩᱠᱩ ᱡᱟᱦᱟᱸᱭ ᱱᱚᱝᱠᱟ ᱠᱚ ᱠᱟᱹᱢᱤᱭᱮᱫ ᱠᱟᱱᱟ, ᱩᱱᱠᱩ ᱫᱚ ᱵᱮᱥ ᱦᱚᱲ ᱫᱚᱠᱚ ᱵᱟᱝ ᱠᱟᱱᱟ, ᱩᱱᱠᱩ ᱫᱚᱠᱚ ᱜᱩᱱᱰᱟ ᱠᱟᱱᱟ, ᱩᱱᱠᱩ ᱫᱚ ᱰᱟᱠᱮᱛ ᱠᱟᱱᱟ ᱠᱚ, ᱠᱩᱢᱵᱽᱲᱩ ᱠᱟᱱᱟ ᱠᱚ, ᱫᱩᱥᱴ ᱟᱛᱢᱟ ᱠᱟᱱᱟ ᱠᱚ᱾ ᱩᱱᱠᱩ ᱜᱮ ᱱᱚᱝᱠᱟ ᱫᱚᱠᱚ ᱠᱟᱹᱢᱤᱭᱮᱫ ᱠᱟᱱᱟ᱾ ᱟᱨ ᱩᱱᱠᱩ ᱫᱚᱠᱚ ᱧᱩᱛᱩᱢ ᱟᱠᱟᱱᱟ RSS, Bajrang ᱫᱚᱞ ᱟᱨ ᱜᱳ ᱨᱚᱠᱪᱷᱟ ᱫᱚᱞ᱾ ᱱᱩᱠᱩ ᱠᱚ ᱫᱚᱞ ᱠᱟᱱᱟ ᱠᱚ ᱡᱟᱦᱟᱸᱭ ᱫᱚ ᱜᱩᱱᱰᱟ ᱜᱟᱨᱫᱤᱭ ᱫᱟᱠᱚ᱾ ᱱᱩᱠᱩ ᱡᱩᱫᱤ ᱥᱟᱹᱨᱤ ᱫᱚᱞ ᱠᱟᱱᱟ ᱠᱚ, ᱢᱮᱱᱠᱷᱟᱱ ᱱᱩᱠᱩ ᱫᱚ ᱱᱚᱝᱠᱟ ᱵᱟᱹᱲᱤᱡ ᱫᱚ ᱵᱟᱠᱚ ᱠᱟᱹᱢᱤ ᱠᱮᱭᱟ ᱟᱨ ᱠᱤᱥᱤ ᱵᱷᱤ ᱫᱷᱚᱨᱚᱢ ᱯᱨᱚᱛᱤ ᱱᱚᱝᱠᱟ ᱥᱟᱱᱛᱟᱣ ᱫᱚ ᱵᱟᱠᱚ ᱥᱟᱱᱛᱟᱣ ᱠᱮᱠᱚᱣᱟ᱾ ᱪᱮᱫᱟᱜ ᱥᱮ ᱵᱷᱟᱨᱚᱛ ᱫᱤᱥᱚᱢ ᱫᱚ ᱫᱷᱚᱨᱢ ᱱᱤᱨᱯᱮᱠᱷ ᱫᱮᱥ ᱠᱟᱱᱟ᱾ ᱱᱚᱰᱮ ᱟᱵᱚ ᱥᱚᱝᱵᱤᱫᱷᱟᱱ ᱨᱮᱭᱟᱜ 25 ᱯᱚᱫ ᱵᱚᱱ ᱧᱮᱞ ᱞᱮᱠᱷᱟᱡ, 25 ᱟᱭᱟᱛ ᱵᱚᱱ ᱧᱮᱞ ᱞᱮᱠᱷᱟᱡ, 25 ᱟᱨᱴᱤᱠᱟᱞ ᱵᱚᱱ ᱧᱮᱞ ᱞᱮᱠᱷᱟᱱ, ᱚᱱᱟᱨᱮ ᱥᱟᱯᱷᱟ ᱛᱮ ᱚᱞ ᱟᱠᱟᱱᱟ ᱡᱮ ᱡᱟᱦᱟᱸᱭ ᱦᱚᱲ ᱜᱮ ᱵᱷᱟᱨᱚᱛ ᱫᱤᱥᱚᱢ ᱨᱮᱫᱚ ᱟᱭᱟᱜ ᱠᱩᱥᱤ ᱞᱮᱠᱟ ᱫᱷᱚᱨᱚᱢᱮ ᱢᱟᱱᱟᱣ ᱫᱟᱲᱮᱭᱟᱜᱼᱟ ᱟᱨ ᱟᱭᱟᱜ ᱫᱷᱚᱨᱚᱢᱮ ᱯᱨᱚᱪᱟᱨ ᱯᱨᱚᱥᱟᱨ ᱫᱟᱲᱮᱭᱟᱜᱼᱟᱭ ᱥᱮ ᱞᱟᱹᱭ ᱦᱟᱹᱴᱤᱧ ᱫᱟᱲᱮᱭᱟᱜᱼᱟ ᱢᱤᱫ ᱮᱴᱟᱜ ᱦᱚᱲ ᱠᱚ ᱩᱯᱚᱨ ᱛᱮ᱾ ᱢᱮᱱᱠᱷᱟᱱ ᱱᱤᱛᱚᱜ ᱵᱷᱟᱨᱚᱛ ᱫᱤᱥᱚᱢ ᱨᱮ ᱟᱭᱢᱟ ᱡᱟᱭᱜᱟ ᱥᱮ ᱟᱭᱢᱟ ᱨᱟᱡᱽ ᱠᱚᱨᱮ ᱱᱚᱣᱟ ᱫᱷᱚᱨᱚᱢ ᱯᱨᱚᱛᱤᱵᱚᱱᱫᱷ ᱥᱮ ᱫᱷᱚᱨᱚᱢ ᱯᱚᱨᱤᱵᱚᱨᱛᱚᱱ ᱨᱚᱠᱟᱣ ᱞᱟᱹᱜᱤᱫ ᱛᱮ ᱟᱭᱢᱟ ᱰᱷᱮᱨ ᱠᱟᱹᱱᱩᱱ ᱠᱚ ᱵᱮᱱᱟᱣ ᱟᱠᱟᱫᱟ᱾ ᱟᱨ ᱡᱟᱦᱟᱸ ᱠᱟᱹᱱᱩᱱ ᱫᱚ ᱥᱚᱝᱵᱤᱫᱷᱟᱱ ᱠᱮ ᱵᱤᱨᱳᱫᱷ ᱦᱩᱭᱩᱜ ᱠᱟᱱᱟ, ᱚᱱᱟ ᱫᱚ ᱥᱚᱝᱵᱤᱫᱷᱟᱱ ᱞᱟᱹᱜᱤᱫ ᱫᱚ ᱠᱷᱟᱛᱨᱟ ᱜᱮᱭᱟ ᱥᱮ ᱥᱚᱝᱵᱤᱫᱷᱟᱱ ᱨᱮᱭᱟᱜ ᱡᱟᱦᱟᱸ ᱠᱟᱛᱷᱟ ᱠᱚ ᱢᱮᱱᱟᱜᱼᱟ, ᱚᱱᱟ ᱵᱤᱨᱩᱫᱷ ᱜᱮᱭᱟ ᱚᱱᱟ ᱠᱟᱹᱱᱩᱱ ᱠᱚᱫᱚ᱾ ᱪᱮᱫᱟᱜ ᱥᱮ ᱡᱟᱦᱟᱸᱭ ᱦᱚᱲ ᱜᱮ ᱟᱢ ᱡᱚᱵᱚᱨ ᱡᱚᱥᱛᱤ ᱫᱚ ᱚᱠᱚᱭ ᱦᱚᱸ ᱡᱟᱦᱟᱱᱟᱜ ᱵᱟᱢ ᱪᱮᱠᱟ ᱦᱚᱪᱚ ᱫᱟᱲᱮᱭᱟᱭᱟ᱾ ᱪᱮᱫᱟᱜ ᱥᱮ ᱱᱚᱣᱟ ᱠᱟᱹᱱᱩᱱ ᱵᱟᱭ ᱢᱮᱱᱫᱟ ᱥᱮ ᱥᱚᱝᱵᱤᱫᱷᱟᱱ ᱦᱚᱸ ᱵᱟᱭ ᱢᱮᱱᱫᱟ᱾ ᱟᱨ ᱱᱤᱛᱚᱜ ᱵᱷᱟᱨᱚᱛ ᱨᱮᱱ ᱡᱟᱦᱟᱸ ᱛᱤᱱᱟᱹᱜ ᱵᱚᱭᱦᱟ ᱢᱤᱥᱨᱟ ᱜᱮ ᱫᱷᱚᱨᱚᱢ ᱠᱚ ᱵᱚᱫᱚᱞ ᱟᱠᱟᱫ ᱥᱮ ᱤᱥᱟᱹᱭ ᱫᱷᱚᱨᱚᱢ ᱥᱮ ᱮᱴᱟᱜ ᱮᱴᱟᱜ ᱫᱷᱚᱨᱚᱢ ᱠᱚ ᱪᱟᱞᱟᱣ ᱟᱠᱟᱱ, ᱩᱱᱠᱩ ᱫᱚ ᱟᱠᱚᱣᱟᱜ ᱟᱛᱢᱟ ᱥᱟᱱᱛᱤ ᱥᱮ ᱥᱮᱨᱢᱟ ᱨᱟᱡᱽ ᱧᱟᱢ ᱞᱟᱹᱜᱤᱫ ᱛᱮᱠᱚ ᱥᱮᱱ ᱟᱠᱟᱱᱟ᱾ ᱪᱮᱫᱟᱜ ᱥᱮ ᱩᱱᱠᱩᱣᱟᱜ ᱡᱤᱱᱫᱮᱜᱤ ᱨᱮ ᱥᱩᱞᱩᱠ ᱥᱟᱱᱛᱤ ᱜᱮ ᱵᱟᱝ ᱦᱩᱭᱩᱜ ᱠᱟᱱ ᱜᱷᱟᱹᱲᱤᱡ ᱜᱮ ᱩᱱᱠᱩ ᱫᱚ ᱟᱯᱱᱟᱨᱟᱜ ᱫᱷᱚᱨᱚᱢ ᱠᱚ ᱵᱚᱫᱚᱞ ᱟᱠᱟᱫᱟ, ᱥᱮ ᱢᱟᱨᱮᱭᱟᱜ ᱫᱷᱚᱨᱚᱢ ᱠᱚ ᱵᱚᱫᱚᱞ ᱟᱠᱟᱫᱟ᱾ ᱪᱮᱫᱟᱜ ᱥᱮ ᱚᱱᱟ ᱫᱷᱚᱨᱚᱢ ᱨᱮ ᱟᱹᱰᱤ ᱜᱟᱱ ᱠᱚ ᱠᱩᱨᱩᱢᱩᱴᱩ ᱠᱮᱫᱟ, ᱮᱱᱛᱮᱦᱚᱸ ᱩᱱᱠᱩ ᱵᱟᱠᱚ ᱧᱟᱢ ᱞᱮᱫᱟ ᱥᱟᱱᱛᱤ, ᱚᱱᱟᱛᱮ ᱩᱱᱠᱩ ᱫᱚ ᱫᱷᱚᱨᱚᱢ ᱠᱚ ᱵᱚᱫᱚᱞ ᱠᱮᱫ ᱛᱟᱠᱚᱣᱟ᱾ ᱮᱱᱛᱮ ᱫᱷᱚᱨᱚᱢ ᱵᱚᱫᱚᱞ ᱠᱟᱛᱮ ᱩᱱᱠᱩ ᱥᱟᱱᱛᱤ ᱥᱮ ᱥᱩᱞᱩᱠ ᱠᱚ ᱧᱟᱢ ᱠᱮᱫᱟ, ᱚᱱᱟᱛᱮ ᱩᱱᱠᱩ ᱫᱚ ᱚᱱᱟ ᱫᱷᱚᱨᱚᱢ ᱜᱮ ᱢᱟᱱᱟᱣ ᱠᱚ ᱫᱷᱩᱨᱟᱹᱣ ᱮᱱᱟ᱾ ᱟᱫᱚ ᱱᱚᱣᱟ ᱫᱚ ᱥᱚᱝᱵᱤᱫᱷᱟᱱ ᱞᱮᱠᱟᱜᱮ ᱪᱟᱞᱟᱜ ᱠᱟᱱᱟ, ᱢᱮᱱᱠᱷᱟᱱ ᱱᱤᱛᱚᱜ ᱱᱩᱠᱩ ᱯᱟᱯ ᱛᱮ ᱯᱮᱨᱮᱡ ᱮᱱ ᱵᱷᱟᱨᱚᱛ ᱫᱤᱥᱚᱢ ᱥᱮ ᱫᱩᱱᱤᱭᱟᱹ, ᱫᱩᱱᱤᱭᱟᱹ ᱜᱮ ᱯᱟᱯ ᱛᱮ ᱯᱮᱨᱮᱡ ᱪᱟᱵᱟᱭᱮᱱᱟ᱾ ᱚᱱᱟ ᱤᱭᱟᱹᱛᱮ ᱱᱤᱛᱚᱜ ᱫᱚ ᱱᱚᱝᱠᱟ ᱦᱩᱭᱩᱜ ᱠᱟᱱᱟ᱾ ᱟᱨ ᱵᱟᱭᱵᱮᱞ ᱨᱮ ᱚᱞ ᱢᱮᱱᱟᱜᱼᱟ ᱥᱟᱯᱷᱟ ᱥᱟᱯᱷᱟ, ᱟᱱᱛᱤᱢ ᱫᱤᱱ ᱦᱤᱡᱩᱜ ᱨᱮ ᱥᱮ ᱢᱩᱪᱟᱹᱫ ᱫᱤᱱ ᱦᱤᱡᱩᱜ ᱨᱮᱫᱚ ᱱᱚᱝᱠᱟᱱᱟᱜ ᱡᱟᱭᱜᱟ ᱡᱟᱭᱜᱟ ᱨᱮ ᱧᱮᱞᱚᱜᱚᱜᱼᱟ, ᱡᱟᱦᱟᱸ ᱨᱮᱫᱚ ᱤᱥᱟᱹᱭ ᱦᱚᱲ ᱠᱚ ᱥᱟᱢᱴᱟᱣ ᱠᱚᱣᱟ ᱟᱨ ᱜᱚᱡ ᱠᱚᱣᱟ ᱠᱚ, ᱟᱭᱢᱟ ᱞᱮᱠᱟᱱᱟᱜ ᱠᱚ ᱪᱤᱠᱟᱹᱭᱟ᱾ ᱟᱫᱚ ᱱᱚᱣᱟ ᱫᱚ ᱱᱤᱛᱚᱜ ᱡᱟᱦᱟᱸ ᱤᱥᱚᱨᱟᱜ ᱨᱟᱡᱽ ᱦᱤᱡᱩᱜ ᱨᱮᱭᱟᱜ ᱟᱱᱛᱤᱢ ᱫᱤᱱ ᱥᱮᱴᱮᱨ ᱠᱟᱱᱟ ᱵᱚᱭᱦᱟ ᱢᱤᱥᱨᱟ ᱠᱚ᱾ ᱚᱱᱟ ᱤᱭᱟᱹ ᱛᱮᱜᱮ ᱱᱤᱛᱚᱜ ᱵᱷᱟᱨᱚᱛ ᱫᱤᱥᱚᱢ ᱨᱮ ᱟᱹᱰᱤᱜᱟᱱ ᱦᱚᱲ, ᱤᱥᱟᱹᱭ ᱠᱟᱱ ᱦᱚᱲ ᱠᱚ ᱥᱟᱢᱴᱟᱣ ᱦᱚᱪᱚᱜ ᱠᱟᱱᱟ᱾ ᱟᱫᱚ ᱵᱷᱟᱨᱚᱛ ᱫᱤᱥᱚᱢ ᱠᱷᱚᱡ ᱱᱤᱛᱚᱜ ᱱᱚᱣᱟ ᱤᱥᱟᱹᱭ ᱫᱷᱚᱨᱚᱢ ᱫᱚ ᱪᱟᱵᱟᱜ ᱫᱚ ᱢᱩᱥᱠᱤᱞ ᱜᱮᱭᱟ, ᱵᱟᱝ ᱪᱟᱵᱟ ᱫᱟᱲᱮᱭᱟᱜᱼᱟ᱾ ᱪᱮᱫᱟᱜ ᱥᱮ ᱱᱤᱛᱚᱜ ᱵᱷᱟᱨᱚᱛ ᱫᱤᱥᱚᱢ ᱨᱮ ᱟᱭᱢᱟ ᱦᱚᱲ ᱠᱨᱤᱥᱪᱟᱱ ᱫᱷᱚᱨᱚᱢ ᱠᱚ ᱢᱟᱱᱟᱣᱮᱫ ᱠᱟᱱᱟ᱾ ᱟᱨ ᱠᱨᱤᱥᱪᱟᱱ ᱦᱚᱲ ᱫᱚ ᱡᱟᱦᱟᱸᱭ ᱥᱟᱞᱟᱜ ᱛᱟᱯᱟᱢ ᱡᱷᱚᱜᱽᱲᱟ ᱩᱱᱟᱹᱜ ᱩᱥᱟᱹᱨᱟ ᱵᱟᱝ ᱠᱚ ᱢᱮᱱᱛᱮ ᱱᱤᱛᱚᱜ ᱩᱱᱠᱩ ᱫᱚ ᱚᱠᱚᱭ ᱦᱚᱸ ᱵᱟᱠᱚ ᱪᱟᱲᱦᱟᱭᱮᱫ ᱠᱟᱱᱟ᱾ ᱟᱠᱚ ᱜᱮᱠᱚ ᱫᱟᱞ ᱦᱚᱪᱚᱜ ᱠᱟᱱᱟ, ᱜᱚᱡ ᱦᱚᱪᱚᱜ ᱠᱟᱱᱟ ᱟᱨ ᱥᱟᱱᱟᱢ ᱞᱮᱠᱟ ᱠᱚ ᱦᱟᱨᱠᱮᱛ ᱥᱟᱥᱮᱛ ᱦᱚᱪᱚᱜ ᱠᱟᱱᱟ᱾ ᱛᱚᱵᱮ ᱜᱟᱛᱮ ᱠᱚ, ᱱᱚᱣᱟ ᱵᱷᱟᱨᱚᱛ ᱫᱤᱥᱚᱢ ᱨᱮ ᱡᱟᱦᱟᱸ ᱠᱨᱤᱥᱪᱟᱱ ᱠᱚ ᱢᱮᱱ ᱫᱟᱵᱚᱱ ᱞᱟᱜᱟ ᱠᱚᱣᱟ, ᱱᱚᱣᱟ ᱫᱚ ᱢᱩᱥᱠᱤᱞ ᱜᱮᱭᱟ᱾ ᱪᱮᱫᱟᱜ ᱥᱮ ᱱᱚᱣᱟ ᱫᱚ ᱥᱚᱝᱵᱤᱫᱷᱟᱱ ᱨᱮᱭᱟᱜ ᱚᱞ ᱞᱮᱠᱟ ᱛᱮᱜᱮ ᱱᱚᱣᱟ ᱵᱷᱟᱨᱚᱛ ᱫᱤᱥᱚᱢ ᱛᱮ ᱱᱚᱣᱟ ᱠᱨᱤᱥᱪᱟᱱ ᱥᱳᱥᱟᱭᱴᱤ ᱫᱚ ᱦᱮᱡ ᱟᱠᱟᱱᱟ, ᱥᱮ ᱠᱨᱤᱥᱪᱟᱱ ᱥᱳᱥᱟᱭᱴᱤ ᱨᱮᱱ ᱦᱚᱲ ᱫᱚ ᱡᱟᱦᱟᱸᱭ ᱵᱟᱹᱲᱤᱡ ᱫᱚ ᱵᱟᱠᱚ ᱠᱟᱹᱢᱤᱭᱮᱫᱟ᱾ ᱱᱤᱛᱚᱜ ᱵᱚᱱ ᱧᱮᱞ ᱠᱮᱭᱟ ᱛᱚ ᱵᱷᱟᱨᱚᱛ ᱨᱮ ᱡᱟᱹᱥᱛᱤ ᱠᱟᱭᱛᱮ ᱢᱤᱥᱱᱟᱨᱤ ᱥᱠᱩᱞ ᱜᱮ ᱢᱮᱱᱟᱜᱼᱟ, ᱢᱤᱥᱱᱟᱨᱤ ᱠᱚᱞᱮᱡᱽ ᱜᱮ ᱢᱮᱱᱟᱜᱼᱟ, ᱵᱷᱟᱞᱮ ᱵᱷᱟᱞᱮ ᱠᱚᱞᱮᱡᱽ ᱢᱤᱥᱱᱟᱨᱤ ᱨᱮᱭᱟᱜ ᱜᱮ ᱦᱮᱱᱟᱜᱼᱟ, ᱦᱚᱥᱯᱤᱴᱟᱞ ᱠᱚ ᱢᱮᱱᱟᱜᱼᱟ ᱢᱤᱥᱱᱟᱨᱤ ᱨᱮᱭᱟᱜ ᱜᱮ᱾ ᱟᱨ ᱱᱩᱠᱩ ᱢᱤᱥᱱᱟᱨᱤ ᱣᱟᱞᱟ ᱱᱤᱛᱚᱜ ᱟᱹᱰᱤᱜᱟᱱ ᱦᱚᱲ ᱟᱭᱢᱟ ᱞᱮᱠᱟ ᱛᱮᱠᱚ ᱜᱚᱲᱚ ᱟᱠᱚ ᱠᱟᱱᱟ, ᱨᱟᱱ ᱢᱩᱨᱜᱟᱹᱱ, ᱴᱟᱠᱟ ᱯᱚᱭᱥᱟ ᱮᱢᱟᱱ ᱛᱮᱭᱟᱜ ᱛᱮᱠᱚ ᱜᱚᱲᱚ ᱟᱠᱚ ᱠᱟᱱᱟ᱾ ᱱᱩᱠᱩ ᱫᱚ ᱫᱷᱚᱨᱚᱢ ᱵᱚᱫᱚᱞ ᱫᱚ ᱵᱟᱠᱚ ᱢᱮᱛᱟᱣ ᱟᱠᱚ ᱠᱟᱱᱟ, ᱟᱯᱱᱟᱨ ᱢᱚᱱᱮ ᱵᱚᱫᱚᱞ ᱠᱚ ᱢᱮᱛᱟᱣ ᱠᱚ ᱠᱟᱱᱟ᱾ ᱟᱢᱟᱜ ᱢᱚᱱᱮ ᱵᱚᱫᱚᱞ ᱢᱮ, ᱟᱢ ᱡᱟᱦᱟᱸ ᱤᱫᱽᱨᱤ, ᱨᱟᱸᱜᱟᱣ, ᱮᱲᱮ ᱨᱚᱲ, ᱵᱟᱹᱲᱤᱡ ᱦᱩᱫᱤᱥ, ᱱᱚᱣᱟ ᱠᱚ ᱢᱮᱱᱟᱜ ᱛᱟᱢ, ᱚᱱᱟ ᱟᱢ ᱵᱚᱫᱚᱞ ᱛᱟᱢ᱾ ᱟᱢ ᱥᱟᱯᱷᱟ ᱥᱟᱹᱯᱷᱤ ᱥᱟᱪᱟ ᱢᱚᱱᱛᱮ ᱥᱟᱹᱨᱤ ᱥᱟᱹᱨᱤ ᱦᱩᱫᱤᱥ ᱢᱮ, ᱛᱚᱵᱮ ᱱᱚᱣᱟ ᱜᱮ ᱟᱢᱟᱜ ᱯᱚᱨᱤᱵᱚᱨᱛᱚᱱ ᱫᱚ ᱦᱩᱭᱩᱜᱼᱟ᱾ ᱵᱟᱝ ᱠᱤ ᱟᱢ ᱤᱥᱟᱹᱭ ᱥᱮ ᱫᱷᱚᱨᱚᱢᱮᱢ ᱵᱚᱫᱚᱞᱮᱫ ᱠᱟᱱᱟ ᱢᱮᱱᱛᱮ᱾ ᱡᱳᱨ ᱡᱚᱵᱚᱨ ᱠᱟᱛᱮ ᱡᱟᱦᱟᱸᱭ ᱦᱚᱲ ᱜᱮ ᱥᱮ ᱯᱟᱭᱥᱟ ᱴᱟᱠᱟ ᱮᱢ ᱠᱟᱛᱮ ᱫᱷᱚᱨᱚᱢ ᱫᱚ ᱵᱟᱢ ᱵᱚᱫᱚᱞ ᱦᱚᱪᱚ ᱫᱟᱲᱮᱭᱟᱭᱟ ᱟᱨ ᱵᱟᱝ ᱫᱚᱠᱚ ᱵᱚᱫᱚᱞᱟ᱾ ᱱᱚᱣᱟ ᱡᱟᱦᱟᱸᱴᱟᱜ ᱠᱚ ᱦᱟᱞᱞᱟᱣ ᱟᱠᱟᱫ ᱥᱮ ᱡᱟᱦᱟᱸᱴᱟᱜ ᱟᱸᱡᱚᱢᱚᱜ ᱠᱟᱱ ᱡᱮ ᱵᱟᱝᱢᱟ ᱤᱥᱟᱹᱭ ᱦᱚᱲ ᱫᱚ ᱯᱟᱭᱥᱟ ᱴᱟᱠᱟ ᱞᱳᱵᱷ ᱞᱟᱞᱚᱪ ᱮᱢ ᱠᱟᱛᱮ ᱠᱚ ᱤᱥᱟᱹᱭ ᱦᱚᱪᱚᱭᱮᱫ ᱠᱚᱣᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱡᱩᱫᱤ ᱱᱚᱝᱠᱟ ᱛᱟᱦᱮᱸ ᱠᱚᱜᱼᱟ, ᱛᱟᱦᱚᱞᱮ ᱡᱟᱦᱟᱸᱭ ᱦᱚᱲ ᱜᱮ ᱤᱥᱟᱹᱭ ᱠᱚᱜᱼᱟ ᱠᱚ, ᱯᱟᱭᱥᱟ ᱴᱟᱠᱟ ᱠᱚ ᱦᱟᱛᱟᱣ ᱠᱮᱭᱟ ᱟᱨ ᱚᱱᱟ ᱤᱥᱟᱹᱭ ᱫᱷᱚᱨᱚᱢ ᱫᱚᱠᱚ ᱞᱟᱛ ᱜᱷᱚᱥᱟ ᱠᱟᱛᱮ ᱠᱚ ᱵᱟᱹᱜᱤ ᱠᱮᱭᱟ᱾ ᱢᱮᱱᱠᱷᱟᱱ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱵᱚ ᱵᱚᱱ ᱵᱟᱲᱟᱭ ᱜᱮᱭᱟ ᱯᱚᱭᱥᱟ ᱛᱮ ᱠᱤᱨᱤᱧᱟᱜ ᱡᱤᱱᱤᱥ ᱛᱤᱱᱟᱹᱜ ᱫᱤᱱ ᱛᱟᱦᱮᱱᱟ ᱢᱮᱱᱛᱮ᱾ ᱥᱟᱱᱟᱢ ᱦᱚᱲ ᱜᱮ ᱟᱨ ᱥᱟᱱᱟᱢ ᱡᱟᱭᱜᱟ ᱨᱮᱜᱮ ᱠᱤᱨᱤᱧ ᱟᱹᱠᱷᱨᱤᱧ ᱦᱩᱭᱩᱜ ᱠᱟᱱᱟ ᱟᱨ ᱟᱵᱚ ᱵᱚᱱ ᱠᱤᱨᱤᱧ ᱟᱹᱠᱷᱨᱤᱧᱮᱫ ᱠᱟᱱ ᱜᱮᱭᱟ᱾ ᱟᱨ ᱚᱱᱟ ᱠᱤᱨᱤᱧ ᱟᱹᱠᱷᱨᱤᱧᱟᱜ ᱥᱟᱢᱟᱱ ᱠᱚ ᱛᱤᱱᱟᱹᱜ ᱫᱤᱱ ᱛᱟᱦᱮᱱ ᱠᱟᱱᱟ? ᱚᱱᱟ ᱫᱚ ᱞᱟᱭᱤᱯᱷ ᱴᱟᱭᱤᱢ ᱫᱚ ᱵᱟᱝ ᱛᱟᱦᱮᱱᱚᱜᱼᱟ᱾ ᱚᱱᱟ ᱫᱚ ᱟᱹᱰᱤ ᱠᱚᱢ ᱩᱢᱮᱨ ᱜᱮ ᱛᱟᱦᱮᱱ ᱠᱟᱱᱟ ᱚᱱᱟ ᱨᱮᱭᱟᱜ, ᱟᱨ ᱟᱹᱰᱤ ᱠᱚᱢ ᱥᱚᱢᱚᱭ ᱨᱮᱜᱮ ᱚᱱᱟ ᱫᱚ ᱪᱟᱵᱟᱜ ᱠᱟᱱᱟ᱾ ᱟᱫᱚ ᱵᱷᱟᱨᱚᱛ ᱫᱤᱥᱚᱢ ᱠᱷᱚᱱ ᱤᱥᱟᱹᱭ ᱫᱷᱚᱨᱚᱢ ᱫᱚ ᱵᱟᱝ ᱪᱟᱵᱟᱜᱼᱟ᱾ ᱱᱚᱣᱟ ᱫᱷᱟᱹᱨᱛᱤ ᱢᱩᱪᱟᱹᱫᱚᱜᱼᱟ, ᱫᱷᱟᱹᱨᱛᱤ ᱟᱨᱦᱚᱸ ᱡᱟᱦᱟᱱᱟᱜ ᱯᱚᱨᱤᱵᱚᱨᱛᱚᱱ ᱥᱮ ᱵᱚᱫᱚᱞᱚᱜ ᱞᱟᱹᱜᱤᱫ ᱦᱤᱡᱩᱜᱼᱟ᱾ ᱯᱟᱯ ᱛᱮ ᱯᱮᱨᱮᱡ ᱟᱠᱟᱱ ᱫᱷᱟᱹᱨᱛᱤ ᱠᱷᱟᱹᱞᱤᱜ ᱞᱟᱹᱜᱤᱫ ᱛᱮ ᱡᱟᱦᱟᱱᱟᱜ ᱯᱨᱚᱞᱚᱭ ᱦᱤᱡᱩᱜᱼᱟ, ᱛᱟᱵ ᱜᱮ ᱱᱚᱣᱟ ᱫᱷᱚᱨᱚᱢ ᱫᱚ ᱪᱟᱵᱟᱜᱼᱟ, ᱟᱨ ᱵᱟᱝᱠᱷᱟᱱ ᱵᱟᱝ ᱪᱟᱵᱟᱜᱼᱟ᱾ ᱪᱮᱫᱟᱜ ᱥᱮ ᱥᱚᱝᱵᱤᱫᱷᱟᱱᱮ ᱮᱞᱟᱣ ᱟᱠᱟᱫᱟ, ᱟᱨ ᱥᱚᱝᱵᱤᱫᱷᱟᱱ ᱨᱮ ᱡᱟᱦᱟᱸ ᱚᱞ ᱢᱮᱱᱟᱜᱼᱟ ᱚᱱᱟ ᱜᱮ ᱢᱚᱡᱽᱵᱩᱛ ᱦᱩᱭᱩᱜᱼᱟ, ᱛᱟᱵ ᱜᱮ ᱱᱚᱣᱟ ᱞᱟᱹᱲᱦᱟᱹᱭ ᱥᱮ ᱛᱟᱯᱟᱢ ᱡᱷᱟᱜᱽᱲᱟ ᱫᱚ ᱵᱚᱱ ᱨᱚᱠᱟᱣ ᱫᱟᱲᱮᱭᱟᱜᱼᱟ᱾ ᱟᱫᱚ ᱜᱟᱛᱮ ᱠᱚ, ᱟᱯᱮ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱪᱟᱦᱮ ᱤᱥᱟᱹᱭ ᱦᱚᱲ ᱪᱟᱦᱮ ᱵᱤᱫᱤᱱ ᱦᱚᱲ, ᱱᱚᱣᱟ ᱫᱚ ᱡᱟᱦᱟᱱ ᱮᱠᱮᱱ ᱤᱥᱟᱹᱭ ᱦᱚᱲ ᱢᱚᱛᱚᱣᱟᱜ ᱫᱚ ᱵᱟᱝ ᱠᱟᱱᱟ ᱥᱮ ᱮᱠᱮᱱ ᱵᱤᱫᱤᱱ ᱦᱚᱲ ᱢᱚᱛᱚᱣᱟᱜ ᱦᱚᱸ ᱵᱟᱝ ᱠᱟᱱᱟ᱾ ᱟᱨ ᱥᱮ ᱱᱚᱣᱟ ᱵᱷᱤᱰᱤᱭᱳ ᱫᱚ ᱡᱟᱦᱟᱸᱭ ᱦᱚᱲ ᱵᱟᱹᱲᱤᱡ ᱠᱚ ᱨᱮᱭᱟᱜ ᱩᱫᱽᱫᱮᱥ ᱛᱮᱫᱚ ᱵᱟᱹᱧ ᱵᱮᱱᱟᱣᱮᱫ ᱠᱟᱱᱟ᱾ ᱱᱚᱣᱟ ᱫᱚ ᱢᱤᱫᱴᱮᱱ ᱥᱟᱢᱟᱡᱤᱠ ᱵᱷᱤᱰᱤᱭᱳ ᱠᱟᱱ ᱜᱮᱭᱟ, ᱵᱩᱡᱽ ᱠᱟᱜ ᱯᱮ᱾ ᱟᱨ ᱥᱚᱢᱟᱡᱽ ᱨᱮ ᱡᱟᱦᱟᱸ ᱛᱤᱱᱟᱹᱜ ᱦᱚᱲ ᱜᱮᱠᱚ ᱛᱟᱦᱮᱱ ᱠᱟᱱ, ᱩᱱᱠᱩ ᱥᱟᱢᱟᱡᱤᱠ ᱦᱚᱲ ᱫᱚ ᱱᱚᱣᱟ ᱠᱚ ᱠᱟᱛᱷᱟ ᱥᱮ ᱱᱚᱣᱟ ᱠᱚ ᱵᱤᱪᱟᱹᱨ ᱵᱤᱢᱟᱨᱥ ᱫᱚ ᱵᱩᱡᱷᱟᱹᱣ ᱞᱟᱹᱠᱛᱤ ᱠᱟᱱ ᱛᱟᱠᱚᱣᱟ᱾ ᱟᱫᱚ ᱡᱟᱦᱟᱸᱭ ᱠᱚ ᱵᱩᱡᱷᱟᱹᱣᱮᱫ ᱩᱱᱠᱩ ᱞᱟᱹᱜᱤᱫ ᱫᱚ ᱴᱷᱤᱠ ᱜᱮᱭᱟ, ᱟᱨ ᱡᱟᱦᱟᱸᱭ ᱵᱟᱝ ᱠᱚ ᱵᱩᱡᱷᱟᱹᱣ ᱧᱟᱢ ᱫᱟᱲᱮᱭᱟᱜ ᱠᱟᱱ ᱩᱱᱠᱩ ᱞᱟᱹᱜᱤᱫ ᱫᱚ ᱵᱟᱝ ᱴᱷᱤᱠᱟ᱾ ᱟᱫᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱛᱤᱱᱟᱹᱜ ᱠᱟᱛᱷᱟ ᱠᱚᱵᱚᱱ ᱜᱟᱞᱢᱟᱨᱟᱣ ᱮᱱᱟ, ᱱᱚᱣᱟ ᱠᱚ ᱠᱟᱛᱷᱟ ᱟᱯᱮ ᱟᱸᱡᱚᱢ ᱠᱟᱛᱮ ᱵᱩᱡᱷᱟᱹᱣ ᱛᱟᱵᱚᱱ ᱯᱮ, ᱦᱩᱫᱤᱥ ᱛᱟᱵᱚᱱ ᱯᱮ᱾ ᱟᱨ ᱱᱚᱝᱠᱟ ᱞᱮᱠᱟᱜᱮ ᱟᱨᱦᱚᱸ ᱢᱟᱡᱮᱫᱟᱨ ᱢᱟᱡᱮᱫᱟᱨ ᱵᱷᱤᱰᱤᱭᱳᱧ ᱟᱹᱜᱩᱭ ᱛᱟᱵᱚᱱᱟ᱾ ᱟᱫᱚ ᱢᱟ ᱮᱸᱰᱮᱠᱷᱟᱱ ᱛᱮᱦᱮᱧᱟᱜ ᱵᱷᱤᱰᱤᱭᱳ ᱨᱮᱫᱚ ᱚᱱᱠᱟ ᱜᱮᱵᱚᱱ ᱧᱟᱯᱟᱢ ᱠᱟᱱᱟ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾